ᱢᱟᱱᱫᱟᱨ ᱵᱩᱨᱩ ᱥᱮᱸᱫᱽᱨᱟ ᱵᱮᱱ ᱫᱩᱠᱟᱹᱱᱟ ᱦᱚ ᱢᱟᱨᱟᱝ᱾ ᱢᱟᱱᱫᱟᱨ ᱵᱩᱨᱩ ᱥᱮᱸᱫᱽᱨᱟ ᱵᱮᱱ ᱫᱩᱠᱟᱹᱱᱟ ᱦᱚ ᱢᱟᱨᱟᱝ᱾ ᱵᱚᱠᱚᱢ ᱫᱚ ᱵᱮᱱ ᱛᱚᱠᱟ ᱠᱮᱫᱮᱭᱟ ᱦᱚ ᱢᱟᱨᱟᱝ᱾ ᱵᱚᱠᱚᱢ ᱫᱚ ᱵᱮᱱ ᱛᱚᱠᱟ ᱠᱮᱫᱮᱭᱟ᱾ ᱟᱫᱚ ᱩᱱᱤ ᱥᱮᱨᱮᱧ ᱨᱩᱣᱟᱹᱲᱟ, ᱡᱤᱞ ᱛᱩᱧᱤ ᱛᱩᱧᱤ ᱵᱟᱹᱦᱩ ᱥᱟᱨᱫᱚ ᱵᱟᱹᱦᱩ ᱭᱟᱹᱯᱤᱨᱮᱱ᱾ ᱦᱟᱹᱠᱩ ᱠᱟᱴᱠᱚᱢ ᱦᱤᱞᱳᱜ ᱫᱚ ᱤᱱᱠᱟ ᱯᱟᱨᱚᱢ ᱵᱟᱲᱟ ᱠᱟᱛᱮ ᱫᱚᱥᱟᱨ ᱦᱤᱞᱳᱜ ᱫᱚ ᱡᱟᱦᱟᱸ ᱠᱚ ᱥᱮᱞᱮᱫ ᱠᱟᱫᱟ, ᱚᱱᱟ ᱫᱚ ᱛᱟᱭᱚᱢ ᱛᱮᱠᱚ ᱥᱮᱞᱮᱫ ᱠᱟᱣᱫᱟ᱾ ᱢᱮᱱᱠᱷᱟᱱ ᱩᱱᱠᱩ ᱠᱚ ᱢᱮᱱ ᱠᱮᱫᱟ, ᱱᱚᱣᱟ ᱫᱚ ᱜᱷᱟᱱᱮ ᱜᱷᱟᱱᱮ ᱪᱮᱫ ᱵᱚᱱ ᱟᱡ ᱢᱚᱛᱚ ᱵᱚᱱ ᱠᱟᱹᱢᱤᱭᱟ, ᱛᱟ ᱵᱟᱝ ᱠᱟᱛᱮ ᱢᱤᱫ ᱫᱚᱢ ᱥᱚᱨᱦᱟᱭ ᱥᱚᱸᱜᱮ ᱛᱮᱜᱮ ᱵᱚᱱ ᱥᱮᱞᱮᱫ ᱜᱚᱫ ᱠᱟᱜᱼᱟ᱾ ᱱᱚᱣᱟ ᱫᱚ ᱦᱟᱯᱲᱟᱢ ᱠᱚᱦᱚᱸ, ᱯᱩᱨᱠᱷᱟᱹ ᱦᱟᱯᱲᱟᱢ ᱠᱚᱠᱚ ᱞᱟᱹᱭ ᱵᱟᱲᱟ ᱦᱚᱴᱚ ᱠᱟᱫᱟ ᱮᱱᱛᱮ᱾ ᱱᱚᱣᱟ ᱥᱟᱠᱨᱟᱛ, ᱥᱟᱠᱨᱟᱛ ᱧᱩᱛᱩᱢᱟᱱᱟᱜ ᱡᱟᱦᱟᱸ ᱢᱟᱦᱟ, ᱥᱚᱨᱦᱟᱭ ᱥᱚᱸᱜᱮ ᱡᱟᱦᱟᱸ ᱱᱤᱛᱚᱜ ᱜᱚᱴᱟ ᱴᱟᱺᱰᱤ ᱜᱮ, ᱟᱨ ᱱᱚᱛᱮ ᱮᱱᱛᱮ ᱱᱚᱛᱮ ᱚᱠᱟ ᱠᱚᱨᱮ ᱤᱧ ᱫᱚ ᱩᱛᱛᱚᱨ ᱵᱚᱝᱜᱚ ᱫᱚ ᱜᱚᱴᱟ ᱴᱟᱺᱰᱤ ᱜᱮ ᱥᱚᱨᱦᱟᱭ ᱥᱚᱸᱜᱮ ᱛᱮ ᱥᱟᱠᱨᱟᱛ ᱫᱚᱠᱚ ᱥᱮᱞᱮᱫᱟ, ᱢᱤᱫ ᱫᱚᱢ ᱛᱮᱠᱚ ᱥᱮᱞᱮᱫ ᱟᱠᱟᱫᱟ᱾ ᱟᱫᱚ ᱥᱟᱠᱨᱟᱛ ᱦᱚᱸ ᱱᱤᱛᱚᱜ ᱫᱚ ᱥᱚᱨᱦᱟᱭ ᱥᱚᱸᱜᱮ ᱜᱮ ᱥᱮᱞᱮᱫ ᱟᱠᱟᱱᱟ᱾ ᱟᱫᱚ ᱚᱱᱟ ᱥᱟᱠᱨᱟᱛ ᱜᱮ ᱫᱚᱥᱟᱨ ᱦᱤᱞᱳᱜ ᱫᱚ ᱡᱟᱦᱟᱸ ᱠᱚ ᱧᱩᱢ ᱧᱟᱢ ᱟᱠᱟᱫᱟ, ᱚᱱᱟ ᱥᱟᱠᱨᱟᱛ ᱫᱚ, ᱟᱫᱚ ᱩᱱ ᱦᱤᱞᱳᱜ ᱫᱚ ᱜᱚᱴᱟ ᱟᱛᱳ ᱨᱮᱱ ᱦᱚᱲ ᱨᱟᱹᱥᱠᱟᱹ ᱠᱟᱛᱮ ᱡᱟᱞᱮ ᱦᱤᱞᱳᱜ ᱜᱮᱠᱚ ᱚᱱᱟ ᱫᱚᱠᱚ ᱜᱚᱴᱟᱭᱟ ᱡᱮ ᱥᱟᱠᱨᱟᱛ ᱦᱤᱞᱳᱜ ᱫᱚ ᱚᱲᱟᱜ ᱚᱲᱟᱜ ᱫᱟᱠᱟ ᱵᱚᱱ ᱡᱚᱢᱟ᱾ ᱤᱱ ᱦᱤᱞᱳᱜ ᱫᱚ ᱡᱚᱛᱚ ᱥᱚᱸᱜᱮ ᱡᱚᱛᱚ ᱦᱚᱲᱟᱜ ᱱᱚᱜᱼᱚᱭ ᱡᱮ ᱥᱩᱞᱩᱠ ᱥᱟᱹᱜᱟᱹᱭ, ᱱᱚᱣᱟ ᱥᱩᱞᱩᱠ ᱥᱟᱹᱜᱟᱹᱭ ᱡᱟᱛᱮ ᱟᱵᱚ ᱡᱟᱭᱡᱩᱜᱽ ᱟᱨᱦᱚᱸ ᱡᱚᱯᱲᱟᱣ ᱛᱟᱦᱮᱱ, ᱚᱱᱟ ᱞᱟᱹᱜᱤᱫ ᱛᱮ ᱟᱢᱟᱜ ᱚᱲᱟᱜ ᱨᱮ ᱪᱟᱞᱟᱣ ᱠᱟᱛᱮ ᱤᱧ ᱦᱚᱸ ᱫᱟᱠᱟᱧ ᱡᱚᱢᱟ, ᱟᱢ ᱦᱚᱸ ᱤᱧᱟᱹᱜ ᱚᱲᱟᱜ ᱨᱮ ᱦᱮᱡ ᱠᱟᱛᱮ ᱫᱟᱠᱟᱢ ᱡᱚᱢᱟ, ᱦᱟᱹᱱᱤ ᱦᱚᱸ ᱦᱟᱱᱟ, ᱢᱟᱱᱮ ᱜᱚᱴᱟ ᱠᱩᱞᱦᱤ ᱱᱚᱝᱠᱟ ᱡᱟᱭᱜᱟ ᱡᱟᱭᱜᱟ ᱨᱮ ᱱᱚᱝᱠᱟ ᱜᱚᱴᱟ ᱴᱟᱺᱰᱤ ᱫᱚ ᱵᱟᱝ ᱦᱩᱭ ᱟᱠᱟᱱ ᱨᱮᱦᱚᱸ, ᱢᱮᱱᱠᱷᱟᱱ ᱡᱟᱭᱜᱟ ᱡᱟᱭᱜᱟ ᱨᱮᱜᱮ, ᱡᱟᱹᱥᱛᱤ ᱡᱟᱭᱜᱟ ᱨᱮᱜᱮ ᱱᱚᱝᱠᱟ ᱡᱚᱢ ᱩᱱ ᱦᱤᱞᱳᱜ ᱫᱚ ᱥᱩᱞᱩᱠ ᱥᱟᱹᱜᱟᱹᱭ ᱞᱟᱹᱜᱤᱫ ᱛᱮᱠᱚ ᱡᱚᱢ ᱢᱤᱫᱟ, ᱡᱚᱢ ᱢᱤᱫᱟ ᱠᱚ᱾ ᱟᱫᱚ ᱤᱱᱠᱟ ᱡᱚᱢ ᱵᱟᱲᱟ ᱠᱟᱛᱮ ᱟᱫᱚ ᱥᱮᱸᱫᱽᱨᱟ ᱠᱚ ᱪᱟᱞᱟᱜᱼᱟ᱾ ᱥᱮᱸᱫᱽᱨᱟ ᱠᱚ ᱪᱟᱞᱟᱜ ᱠᱷᱟᱡ, ᱱᱚᱣᱟ ᱫᱚ ᱟᱹᱰᱤ ᱞᱟᱦᱟ ᱢᱟᱹᱪᱷᱤ ᱨᱮᱱᱟᱜ ᱠᱟᱱ ᱜᱮᱭᱟ ᱛᱚ, ᱱᱤᱛ ᱨᱮᱱᱟᱜ ᱫᱚ ᱵᱟᱝ ᱠᱟᱱᱟ᱾ ᱩᱱᱠᱩ ᱦᱟᱯᱲᱟᱢ ᱠᱚᱦᱚᱸ ᱠᱚ ᱞᱟᱹᱭᱟ, ᱱᱚᱣᱟ ᱡᱚᱠᱷᱚᱱ ᱥᱮᱞᱮᱫ ᱮᱱᱟ, ᱚᱱᱟ ᱫᱚ ᱟᱹᱰᱤ ᱡᱩᱜᱽ ᱨᱮᱱᱟᱜ ᱠᱟᱱ ᱜᱮᱭᱟ᱾ ᱛᱚᱠᱷᱚᱱ ᱫᱚ ᱢᱟᱱᱫᱟᱨ ᱵᱩᱨᱩ ᱥᱮᱸᱫᱽᱨᱟ ᱠᱚ ᱪᱟᱞᱟᱜᱼᱟ᱾ ᱢᱟᱱᱫᱟᱨ ᱵᱩᱨᱩ᱾ ᱟᱫᱚ ᱢᱟᱱᱫᱟᱨ ᱵᱩᱨᱩ ᱥᱮᱸᱫᱽᱨᱟ ᱠᱚ ᱪᱟᱞᱟᱜ ᱠᱷᱟᱡ, ᱢᱟᱱᱫᱟᱨ ᱵᱩᱨᱩ ᱠᱚᱨᱮ ᱫᱚ ᱠᱩᱞ ᱢᱮᱱᱟᱜ ᱠᱚᱣᱟ, ᱛᱟᱹᱨᱩᱵ ᱢᱮᱱᱟᱜ ᱠᱚᱣᱟ, ᱥᱩᱠᱨᱤ ᱢᱮᱱᱟᱜ ᱠᱚᱣᱟ, ᱟᱭᱢᱟ ᱞᱮᱠᱟᱱ ᱡᱚᱡᱚᱢ ᱡᱟᱱᱣᱟᱨ ᱢᱮᱱᱟᱜ ᱠᱚᱣᱟ᱾ ᱟᱫᱚ ᱦᱚᱲ ᱥᱚᱸᱜᱮ ᱦᱚᱸᱠᱚ ᱞᱟᱹᱲᱦᱟᱹᱭᱟ, ᱦᱟᱨᱟᱲᱟᱠᱚ᱾ ᱱᱚᱝᱠᱟᱱ ᱡᱟᱱᱣᱟᱨ ᱚᱠᱚᱭ ᱠᱚ ᱵᱟᱹᱦᱩᱣᱟᱱ ᱠᱚᱲᱟ, ᱩᱱᱠᱩ ᱫᱚ ᱡᱟᱦᱟᱸ ᱫᱚ ᱟᱠᱚ ᱠᱚ ᱥᱮᱸᱫᱽᱨᱟ ᱥᱟᱠᱨᱟᱛ ᱦᱤᱞᱳᱜ ᱠᱚ ᱪᱟᱞᱟᱜ ᱥᱮᱸᱫᱽᱨᱟ, ᱩᱱ ᱦᱤᱞᱳᱜ ᱫᱚ ᱚᱱᱟ ᱡᱟᱦᱟᱸ ᱢᱮᱲᱦᱮᱫ ᱥᱟᱠᱚᱢ ᱢᱮᱱᱟᱜ ᱛᱟᱠᱚ, ᱚᱱᱟ ᱢᱮᱲᱦᱮᱫ ᱥᱟᱠᱚᱢ ᱫᱚᱠᱚ ᱛᱩᱫ ᱦᱚᱴᱚ ᱠᱟᱛᱟ ᱠᱚᱣᱟ ᱟᱠᱚᱨᱮᱱ ᱡᱩᱨᱤᱭᱟ᱾ ᱟᱨ ᱠᱚ ᱪᱟᱞᱟᱜᱼᱟ ᱥᱮᱸᱫᱽᱨᱟ᱾ ᱟᱨ ᱚᱱᱮ ᱢᱟᱱᱫᱟᱨ, ᱚᱠᱚᱭ ᱫᱚ ᱢᱟᱱᱫᱟᱨ ᱵᱩᱨᱩ ᱠᱚ ᱢᱮᱱᱟ, ᱚᱠᱚᱭ ᱫᱚ ᱢᱟᱨᱟᱝ ᱵᱩᱨᱩ ᱦᱚᱸᱠᱚ ᱧᱩᱢ ᱜᱮᱭᱟ᱾ ᱟᱫᱚ ᱢᱟᱱᱫᱟᱨ ᱵᱩᱨᱩ ᱜᱮ ᱤᱧ ᱫᱚᱧ ᱠᱟᱹᱴᱤᱡ ᱫᱚᱧ ᱞᱮᱠᱷᱟᱭᱮᱫᱟ ᱤᱧᱟᱹᱜ ᱢᱮᱱ ᱨᱮ ᱟᱨᱠᱤ᱾ ᱦᱮᱸ, ᱢᱟᱱᱫᱟᱨ ᱵᱩᱨᱩ ᱜᱮ᱾ ᱢᱟᱱᱫᱟᱨ ᱵᱩᱨᱩ ᱫᱚ ᱚᱠᱟ ᱥᱮᱫ ᱨᱮ ᱢᱮᱱᱟᱜ ᱛᱟᱵᱚᱱᱟ ᱮᱱᱛᱮ? ᱟᱫᱚ ᱱᱚᱣᱟ ᱫᱚ ᱤᱧᱟᱹᱜ ᱵᱟᱰᱟᱭ ᱨᱮᱫᱚ ᱵᱤᱦᱟᱨ ᱨᱮ, ᱡᱷᱟᱲᱠᱷᱚᱸᱰ ᱨᱮ ᱢᱮᱱᱟᱜᱼᱟ, ᱤᱧᱟᱹᱜ ᱟᱸᱡᱚᱢ ᱧᱟᱢ ᱨᱮ᱾ ᱟᱨ ᱟᱫᱚ ᱡᱟᱭᱦᱳᱠ, ᱚᱱᱟ ᱢᱟᱱᱫᱟᱨ ᱵᱩᱨᱩ ᱧᱩᱢ ᱠᱟᱛᱮ ᱜᱮ ᱩᱱᱠᱩ ᱠᱚ ᱚᱬᱦᱮᱭᱟ᱾ ᱡᱟᱦᱟᱸ ᱫᱚ ᱩᱱᱠᱩ ᱵᱟᱹᱦᱩ ᱠᱩᱲᱤ ᱡᱟᱦᱟᱸ ᱠᱚ ᱵᱟᱹᱜᱤ ᱦᱚᱴᱚ ᱟᱠᱟᱫ ᱠᱚ, ᱩᱱᱠᱩ ᱠᱚ᱾ ᱟᱨ ᱵᱟᱹᱦᱩ ᱠᱩᱲᱤ ᱥᱮᱨᱮᱧᱟ, ᱵᱟᱦᱚᱧᱦᱟᱨ ᱴᱷᱮᱱ ᱢᱤᱫᱴᱮᱡ ᱟᱨᱡᱤᱭ ᱫᱚᱦᱚᱭᱟ, ᱵᱟᱦᱚᱧᱦᱟᱨ ᱴᱷᱮᱱ, ᱡᱮ ᱢᱟᱱᱫᱟᱨ ᱵᱩᱨᱩ ᱥᱮᱸᱫᱽᱨᱟ ᱡᱚᱠᱷᱚᱱᱮ ᱪᱟᱞᱟᱜ ᱠᱟᱱᱟ, ᱵᱟᱦᱚᱧᱦᱟᱨᱤᱧ ᱥᱮ ᱟᱡ ᱨᱮᱱ ᱵᱟᱵᱟ ᱦᱚᱲ ᱛᱟᱭ ᱵᱚᱠᱚᱛ ᱛᱮ, ᱛᱟᱦᱞᱮ ᱩᱱᱤ ᱵᱚᱠᱚᱛ ᱛᱮ ᱡᱟᱛᱮ ᱧᱮᱞ ᱫᱚᱦᱚᱭᱮ, ᱛᱚᱫᱟᱨᱚᱛ ᱨᱮ ᱫᱚᱦᱚᱭᱮ᱾ ᱟᱨ ᱟᱡ ᱞᱟᱹᱜᱤᱫ ᱦᱚᱸ ᱦᱤᱡᱩᱜ ᱥᱚᱢᱚᱭ ᱡᱚᱠᱷᱚᱱ ᱥᱮᱸᱫᱽᱨᱟ ᱠᱷᱚᱱ ᱠᱚ ᱨᱩᱣᱟᱹᱲ ᱦᱤᱡᱩᱜᱼᱟ, ᱟᱡ ᱠᱤᱱᱛᱩ ᱵᱟᱦᱟᱭ ᱠᱷᱚᱡᱚᱜᱼᱟ, ᱡᱮ ᱵᱟᱦᱟ ᱡᱟᱛᱮ ᱟᱹᱜᱩ ᱛᱚᱨᱟᱭ᱾ ᱟᱪᱪᱷᱟ, ᱟᱪᱪᱷᱟ᱾ ᱟᱫᱚ ᱚᱱᱟ ᱥᱮᱨᱮᱧ ᱡᱟᱦᱟᱸᱴᱟᱜ ᱮᱢ ᱞᱟᱹᱭᱫᱟ, ᱠᱤᱭᱟᱹ ᱵᱟᱦᱟ, ᱪᱟᱢᱯᱟ ᱵᱟᱦᱟ, ᱦᱳᱭ, ᱦᱳᱭ, ᱦᱳᱭ᱾ ᱦᱮᱸ, ᱦᱮᱸ, ᱦᱮᱸ᱾ ᱟᱫᱚ ᱥᱮᱨᱮᱧ ᱟᱹᱧ ᱜᱮ᱾ ᱟᱹᱰᱤ ᱢᱚᱡᱽ ᱢᱮᱱᱟᱜᱼᱟ᱾ ᱦᱮᱸ? ᱚᱱᱟ ᱥᱮᱨᱮᱧ ᱛᱮ ᱟᱹᱰᱤ ᱢᱚᱡᱽ ᱢᱮᱱᱟᱜᱼᱟ ᱚᱱᱟ᱾ ᱟᱪᱪᱷᱟ, ᱟᱪᱪᱷᱟ᱾ ᱦᱮᱸ᱾ ᱢᱟᱱᱫᱟᱨ ᱵᱩᱨᱩ ᱥᱮᱸᱫᱽᱨᱟ ᱵᱮᱱ ᱫᱩᱠᱟᱹᱱᱟ ᱦᱚ ᱢᱟᱨᱟᱝ, ᱢᱟᱱᱫᱟᱨ ᱵᱩᱨᱩ ᱥᱮᱸᱫᱽᱨᱟ ᱵᱮᱱ ᱫᱩᱠᱟᱹᱱᱟ ᱦᱚ ᱢᱟᱨᱟᱝ᱾ ᱪᱟᱢᱯᱟ ᱵᱟᱦᱟ ᱠᱤᱭᱟᱹ ᱵᱟᱦᱟ ᱟᱹᱜᱩ ᱛᱚᱨᱟᱭ ᱵᱮᱱ ᱦᱚ ᱢᱟᱨᱟᱝ, ᱪᱟᱢᱯᱟ ᱵᱟᱦᱟ ᱠᱤᱭᱟᱹ ᱵᱟᱦᱟ ᱟᱹᱜᱩ ᱛᱚᱨᱟᱭ ᱵᱮᱱ᱾ ᱟᱫᱚ ᱵᱟᱦᱚᱧᱦᱟᱨ ᱛᱮ ᱥᱮᱨᱮᱧ ᱨᱩᱣᱟᱹᱲᱟ᱾ ᱦᱮᱸ, ᱱᱟᱹᱜᱩ ᱢᱟᱹᱞᱤᱧ ᱱᱟᱹᱜᱩᱭ ᱵᱟᱹᱦᱩ ᱪᱤᱠᱟᱹᱛᱮ ᱵᱮᱱ ᱦᱮᱡ ᱱᱟᱛᱟ? ᱱᱟᱹᱜᱩ ᱢᱟᱹᱞᱤᱧ ᱱᱟᱹᱜᱩᱭ ᱵᱟᱹᱦᱩ ᱪᱤᱠᱟᱹᱛᱮ ᱵᱮᱱ ᱦᱮᱡ ᱱᱟᱛᱟ? ᱟᱫᱚ ᱩᱱᱤ ᱥᱮᱨᱮᱧ ᱨᱩᱣᱟᱹᱲᱟ, ᱜᱚᱪᱷᱟᱨᱤ ᱞᱤᱧ ᱱᱟᱛᱟᱝᱟ, ᱪᱟᱨᱮᱡ ᱨᱤ ᱞᱤᱧ ᱜᱩᱛᱩᱭᱟ, ᱵᱚᱦᱚᱜ ᱨᱤ ᱞᱤᱧ ᱵᱟᱦᱟ ᱢᱚᱥᱚᱫᱟ ᱦᱚ ᱢᱟᱨᱟᱝ, ᱜᱚᱪᱷᱟᱨᱤ ᱞᱤᱧ ᱱᱟᱛᱟᱝᱟ, ᱪᱟᱨᱮᱡ ᱨᱤ ᱞᱤᱧ ᱜᱩᱛᱩᱭᱟ, ᱵᱚᱦᱚᱜ ᱨᱤ ᱞᱤᱧ ᱵᱟᱦᱟ ᱢᱚᱥᱚᱫᱟ᱾ ᱚᱸᱰᱮ ᱜᱮ ᱟᱨᱦᱚᱸᱭ ᱥᱮᱨᱮᱧ ᱫᱚᱲᱦᱟᱭᱟ, ᱡᱚᱠᱷᱚᱱ ᱜᱮ ᱥᱮᱸᱫᱽᱨᱟ ᱠᱷᱚᱱ ᱠᱚ ᱨᱩᱣᱟᱹᱲ ᱦᱤᱡᱩᱜᱼᱟ, ᱩᱱᱤ ᱵᱟᱹᱦᱩ ᱠᱩᱲᱤ ᱜᱮ ᱟᱨᱦᱚᱸᱭ ᱥᱮᱨᱮᱧ ᱫᱚᱲᱦᱟᱭᱟ᱾ ᱢᱟᱱᱫᱟᱨ ᱵᱩᱨᱩ ᱥᱮᱸᱫᱽᱨᱟ ᱵᱮᱱ ᱫᱩᱠᱟᱹᱱᱟ ᱦᱚ ᱢᱟᱨᱟᱝ, ᱢᱟᱱᱫᱟᱨ ᱵᱩᱨᱩ ᱥᱮᱸᱫᱽᱨᱟ ᱵᱮᱱ ᱫᱩᱠᱟᱹᱱᱟ ᱦᱚ ᱢᱟᱨᱟᱝ, ᱵᱚᱠᱚᱢ ᱫᱚ ᱵᱮᱱ ᱛᱚᱠᱟ ᱠᱮᱫᱮᱭᱟ ᱦᱚ ᱢᱟᱨᱟᱝ, ᱵᱚᱠᱚᱢ ᱫᱚ ᱵᱮᱱ ᱛᱚᱠᱟ ᱠᱮᱫᱮᱭᱟ᱾ ᱟᱫᱚ ᱩᱱᱤ ᱥᱮᱨᱮᱧ ᱨᱩᱣᱟᱹᱲᱟ, ᱡᱤᱞ ᱛᱩᱧᱤ ᱛᱩᱧᱤ ᱵᱟᱹᱦᱩ ᱥᱟᱨᱫᱚ ᱵᱟᱹᱦᱩ ᱭᱟᱹᱯᱤᱨᱮᱱ, ᱡᱤᱞ ᱛᱩᱧᱤ ᱛᱩᱧᱤ ᱵᱟᱹᱦᱩ ᱥᱟᱨᱫᱚ ᱵᱟᱹᱦᱩ ᱭᱟᱹᱯᱤᱨᱮᱱ, ᱥᱟᱨᱫᱚ ᱵᱟᱹᱦᱩ ᱵᱚᱠᱚᱧ ᱠᱚᱲᱟᱢ ᱨᱮ, ᱜᱚ ᱵᱟᱹᱦᱩ, ᱜᱚ ᱥᱟᱨᱫᱚ ᱵᱟᱹᱦᱩ ᱵᱚᱠᱚᱧ ᱠᱚᱲᱟᱢ ᱨᱮ᱾ ᱟᱫᱚ ᱩᱱᱤ ᱵᱚᱠᱚᱧ ᱠᱚᱲᱟᱢ ᱨᱮ ᱯᱟᱲᱟᱣ ᱞᱮᱱᱠᱷᱟᱱ ᱫᱚ ᱜᱚᱡ ᱮᱱᱟᱭ᱾ ᱜᱚᱡ ᱮᱱ ᱠᱷᱟᱡ ᱟᱫᱚ ᱛᱟᱦᱚᱞᱮ ᱠᱷᱟᱱ ᱫᱚ ᱚᱱᱟ ᱚᱸᱰᱮ ᱟᱨᱦᱚᱸ ᱡᱮᱞᱮᱧ ᱧᱚᱜ ᱜᱮ ᱥᱮᱨᱮᱧ ᱢᱮᱱᱟᱜᱼᱟ ᱛᱚ᱾ ᱟᱫᱚ ᱡᱟᱭᱦᱳᱠ, ᱚᱸᱰᱮ ᱢᱩᱪᱟᱹᱫ ᱥᱮᱱᱟᱜ ᱤᱧ ᱱᱟᱥᱮ ᱤᱧ ᱥᱮᱨᱮᱧ ᱮᱫᱟ᱾ ᱱᱮᱛᱟᱭ ᱢᱟᱨᱟᱝ ᱫᱷᱩᱛᱤ ᱢᱟᱨᱟᱝ, ᱱᱮᱛᱟᱭ ᱢᱟᱨᱟᱝ ᱫᱟᱹᱲᱤ, ᱱᱮᱛᱟᱭ ᱢᱟᱨᱟᱝ ᱫᱷᱩᱛᱤ ᱢᱟᱨᱟᱝ, ᱱᱮᱛᱟᱭ ᱢᱟᱨᱟᱝ ᱫᱟᱹᱲᱤ, ᱱᱮᱛᱟᱭ ᱢᱟᱨᱟᱝ ᱱᱤᱫᱤ ᱠᱟᱛᱟᱭ ᱵᱮᱱ᱾ ᱦᱚ ᱢᱟᱨᱟᱝ, ᱱᱮᱛᱟᱭ ᱢᱟᱨᱟᱝ ᱱᱤᱫᱤ ᱠᱟᱛᱟᱭ ᱵᱮᱱ᱾ ᱟᱫᱚ ᱩᱱᱤ ᱟᱨᱦᱚᱸᱭ ᱞᱟᱹᱭ ᱫᱚᱲᱦᱟᱣᱟᱭ ᱠᱟᱱᱟ, ᱱᱟᱹᱞᱤᱧ ᱱᱤᱫᱤ ᱱᱤᱫᱤ ᱵᱟᱹᱦᱩ ᱥᱟᱨᱟᱨᱤ ᱠᱚ ᱞᱟᱫᱮ ᱠᱮᱫᱮ᱾ ᱟᱹᱞᱤᱧ ᱱᱤᱫᱤ ᱱᱤᱫᱤ ᱵᱟᱹᱦᱩ ᱥᱟᱨᱟᱨᱤ ᱠᱚ ᱞᱟᱫᱮ ᱠᱮᱫᱮ᱾ ᱱᱟᱹᱞᱤᱧ ᱥᱮᱴᱮᱨ ᱥᱮᱴᱮᱨ ᱛᱮᱜᱮ ᱥᱟᱹᱨᱫᱤ ᱥᱮᱸᱜᱮᱞ ᱮᱱ᱾ ᱡᱟ ᱵᱟᱹᱦᱩ ᱜᱚ, ᱱᱟᱹᱞᱤᱧ ᱥᱮᱴᱮᱨ ᱥᱮᱴᱮᱨ ᱛᱮᱜᱮ ᱥᱟᱹᱨᱫᱤ ᱥᱮᱸᱜᱮᱞ ᱮᱱ᱾ ᱱᱚᱜᱼᱚ ᱱᱚᱝᱠᱟ ᱟᱫᱚ ᱠᱚ ᱥᱮᱨᱮᱧᱟ᱾ ᱛᱚ ᱚᱲᱟᱜ ᱠᱚᱨᱮ ᱵᱟᱹᱦᱩ ᱠᱩᱲᱤ ᱠᱚ ᱛᱟᱦᱮᱱ ᱠᱷᱟᱡ ᱠᱚ ᱨᱟᱜᱟ᱾ ᱦᱮᱸ, ᱦᱮᱸ, ᱚᱱᱟᱜᱤᱧ ᱞᱟᱹᱭ ᱢᱮᱱᱮᱫ ᱛᱟᱦᱮᱸᱱᱟ᱾ ᱢᱟᱱᱮ ᱥᱚᱨᱦᱟᱭ ᱨᱮ ᱱᱚᱣᱟ ᱫᱚ ᱮᱠᱫᱚᱢ ᱠᱷᱟᱹᱱᱫᱽᱨᱤ ᱥᱚᱵᱚᱜ, ᱢᱟᱱᱮ ᱢᱚᱱᱮ ᱦᱮᱸ, ᱦᱮᱸ, ᱦᱮᱸ᱾ ᱦᱳᱭ᱾ ᱟᱨ ᱥᱮᱨᱮᱧ ᱥᱮᱨᱮᱧ ᱦᱟᱯᱮ ᱦᱟᱯᱮ ᱛᱮ ᱥᱚᱨᱦᱟᱭ ᱨᱮᱧ ᱟᱸᱡᱚᱢ ᱠᱟᱜ ᱠᱚᱣᱟ, ᱦᱮᱸ, ᱦᱮᱸ, ᱫᱷᱩᱨᱟᱹᱣ ᱱᱟᱭ᱾ ᱦᱮᱸ᱾ ᱟᱫᱚ ᱱᱚᱜᱼᱚ ᱱᱚᱝᱠᱟᱱᱟᱜ ᱠᱟᱛᱷᱟ ᱠᱚ ᱛᱟᱨᱠᱚᱜᱼᱟ᱾ ᱦᱮᱸ᱾ ᱟᱫᱚ ᱚᱱᱟ ᱟᱹᱭᱠᱟᱹᱣ ᱨᱮ ᱨᱟᱜ ᱦᱤᱡᱩᱜ ᱨᱮᱭᱟᱜ ᱜᱮ ᱠᱟᱛᱷᱟ᱾ ᱟᱫᱚ ᱚᱸᱰᱮ ᱜᱮ ᱟᱨᱦᱚᱸ, ᱟᱫᱚ ᱚᱱᱮ ᱠᱚ ᱥᱮᱨᱮᱧ ᱨᱩᱣᱟᱹᱲᱟᱜᱼᱟ᱾ ᱢᱟᱱᱮ ᱟᱫᱚᱢ ᱟᱫᱚᱢ ᱯᱩᱨᱠᱷᱟᱹ ᱠᱚᱠᱚ ᱥᱮᱨᱮᱧ ᱨᱩᱣᱟᱹᱲᱟ᱾ ᱠᱩᱧ ᱫᱟᱦᱚᱱᱟ ᱡᱮᱱᱮᱱᱟ ᱛᱚᱣᱟ ᱫᱟᱨᱮ ᱰᱟᱹᱰᱤ ᱫᱟᱦᱚ ᱥᱚᱲᱮᱱ᱾ ᱠᱩᱧ ᱫᱟᱦᱚᱱᱟ ᱡᱮᱱᱮᱱᱟ ᱛᱚᱣᱟ ᱫᱟᱨᱮ ᱰᱟᱹᱰᱤ ᱫᱟᱦᱚ ᱥᱚᱲ᱾ ᱛᱚᱣᱟ ᱫᱟᱨᱮ ᱟᱰᱮ ᱯᱟᱥᱮ ᱢᱮᱱᱟᱜ ᱯᱮ ᱠᱷᱟᱱ, ᱛᱚᱣᱟ ᱫᱟᱨᱮ ᱯᱷᱩᱲᱩᱜ ᱫᱟᱜ ᱫᱚ ᱠᱚᱭ ᱡᱚᱝ ᱯᱮ᱾ ᱱᱮᱜᱼᱮ ᱱᱤᱝᱠᱟᱹ ᱠᱚ ᱥᱮᱨᱮᱧᱟᱜᱼᱟ᱾ ᱱᱚᱣᱟ ᱠᱚᱫᱚ ᱵᱚᱸᱜᱟ ᱵᱩᱨᱩ ᱠᱚ, ᱢᱟᱱᱮ ᱜᱚᱜᱚ ᱵᱟᱵᱟ ᱡᱟᱦᱟᱸ ᱠᱚ ᱫᱟᱱᱟᱝ ᱟᱠᱟᱱ ᱩᱱᱠᱩ ᱴᱷᱮᱱ ᱠᱚ ᱜᱤᱰᱤᱜᱼᱟ, ᱡᱮ ᱱᱚᱜᱼᱚᱭ ᱱᱚᱝᱠᱟ ᱦᱩᱭᱩᱜ ᱠᱟᱱᱟ ᱫᱚ, ᱛᱚ ᱯᱷᱩᱲᱩᱜ ᱫᱟᱜ ᱠᱚᱭ ᱡᱚᱝ ᱯᱮ᱾ ᱯᱷᱩᱲᱩᱜ ᱫᱟᱜ ᱫᱚ ᱡᱟᱦᱟᱸ ᱟᱵᱚ ᱦᱟᱺᱰᱤ ᱵᱚᱱ ᱪᱚᱰᱚᱨ ᱟᱠᱚ ᱠᱟᱱ ᱯᱷᱩᱲᱩᱜ ᱛᱮ᱾ ᱵᱟᱠᱷᱨᱟ᱾ ᱦᱳᱭ, ᱦᱳᱭ, ᱦᱳᱭ᱾ ᱵᱚᱸᱜᱟ ᱧᱩᱛᱩᱢ ᱛᱮ᱾ ᱵᱚᱸᱜᱟ ᱧᱩᱛᱩᱢ ᱛᱮ᱾ ᱟᱫᱚ ᱱᱮᱜᱼᱮ ᱱᱤᱝᱠᱟ ᱠᱟᱛᱮ ᱜᱮ ᱡᱟᱦᱟᱸ ᱫᱚ ᱟᱵᱚ ᱥᱟᱠᱨᱟᱛ ᱫᱚ ᱟᱫᱚ ᱥᱮᱴᱮᱨ ᱮᱱᱟ ᱵᱚᱱ᱾ ᱥᱮᱴᱮᱨ ᱠᱟᱛᱮ ᱵᱟᱦᱚᱧᱦᱟᱨ ᱛᱮ ᱚᱱᱮ ᱱᱟᱦᱟᱜ ᱠᱤᱭᱟᱹ ᱵᱟᱦᱟ, ᱪᱟᱢᱯᱟ ᱵᱟᱦᱟᱭ ᱟᱹᱜᱩᱭ᱾ ᱚᱱᱟ ᱫᱚ ᱥᱮᱸᱫᱽᱨᱟ ᱠᱷᱚᱱ ᱡᱚᱠᱷᱚᱱ ᱵᱚᱱ ᱦᱤᱡᱩᱜᱼᱟ, ᱦᱟᱸᱰᱮ ᱪᱷᱟᱴᱠᱟ ᱡᱚᱠᱷᱚᱱ ᱵᱚᱱ ᱥᱮᱴᱮᱨ ᱮᱱᱟ, ᱱᱚᱰᱮ ᱫᱚ ᱜᱟᱸᱰᱚ ᱟᱨ ᱫᱟᱜ, ᱚᱱᱟ ᱠᱚ ᱥᱩᱱᱩᱢ ᱠᱚ ᱥᱟᱡᱟᱣ ᱴᱷᱤᱠ ᱠᱟᱜᱼᱟ᱾ ᱛᱚ ᱩᱱᱠᱩ ᱥᱮᱴᱮᱨ ᱥᱟᱶᱛᱮ ᱡᱟᱸᱜᱟ ᱠᱚ ᱟᱹᱨᱩᱵ ᱠᱚᱣᱟ᱾ ᱡᱟᱸᱜᱟ ᱟᱹᱨᱩᱵ ᱠᱚᱣᱟ, ᱡᱟᱦᱟᱸ ᱫᱚ ᱚᱱᱟ ᱚᱲᱟᱜ ᱨᱮᱱ ᱠᱟᱹᱴᱤᱡ ᱠᱩᱲᱤ ᱜᱤᱫᱽᱨᱟᱹ ᱠᱚᱠᱚ ᱛᱟᱦᱮᱱᱟ, ᱩᱱᱠᱩ ᱠᱚ ᱟᱹᱨᱩᱵ ᱠᱚᱣᱟ᱾ ᱡᱟᱸᱜᱟ ᱟᱹᱨᱩᱵ ᱠᱟᱛᱮ ᱠᱚ ᱵᱚᱞᱚᱜᱼᱟ᱾ ᱡᱚᱠᱷᱚᱱ ᱵᱚᱞᱚᱜ ᱞᱟᱦᱟ ᱨᱮᱜᱮ ᱩᱱᱤ ᱵᱚᱠᱚᱛ ᱠᱩᱲᱤ ᱵᱟᱹᱦᱩ ᱡᱟᱦᱟᱸᱭ ᱠᱚ ᱛᱟᱦᱮᱱ ᱠᱷᱟᱡ, ᱩᱱᱠᱩ ᱫᱚ ᱚᱱᱮ ᱟᱫᱚ ᱚᱱᱮ ᱜᱚᱪᱷᱟ ᱠᱚ ᱟᱛᱟᱝᱟ, ᱜᱚᱪᱷᱟ ᱠᱚ ᱟᱛᱟᱝᱟ᱾ ᱟᱨ ᱚᱱᱟ ᱪᱚᱴ ᱠᱷᱚᱡ ᱜᱮ ᱵᱟᱦᱚᱧᱦᱟᱨ ᱛᱮᱫ ᱫᱚ ᱠᱤᱭᱟᱹ ᱵᱟᱦᱟ ᱪᱟᱢᱯᱟ ᱵᱟᱦᱟᱭ ᱮᱢᱟᱣᱟᱭᱟ, ᱮᱢᱟᱣᱟᱭᱟ᱾ ᱟᱫᱚ ᱚᱱᱮ ᱠᱚ ᱵᱚᱞᱚᱭᱮᱱ ᱜᱮ ᱚᱲᱟᱜ ᱛᱮ᱾ ᱚᱲᱟᱜ ᱛᱮ ᱵᱚᱞᱚ ᱠᱟᱛᱮ ᱡᱟ ᱠᱩᱞᱟᱹᱣ ᱡᱩᱲᱟᱹᱣ ᱜᱩᱲ ᱛᱟᱵᱮᱱ ᱫᱟᱦᱮ ᱮᱢᱟᱱ ᱛᱮᱭᱟᱜ ᱡᱟ ᱢᱮᱱᱟᱜᱼᱟ, ᱚᱱᱮ ᱟᱫᱚ ᱩᱱᱠᱩ ᱠᱚ ᱡᱚᱢ ᱢᱟᱲᱟᱝ ᱦᱚᱪᱚ ᱠᱚᱣᱟ᱾ ᱩᱱᱠᱩ ᱠᱚ ᱡᱚᱢ ᱢᱟᱲᱟᱝ, ᱥᱮᱸᱫᱽᱨᱟ ᱠᱷᱚᱡ ᱨᱩᱣᱟᱹᱲ ᱦᱚᱲ ᱠᱚ, ᱩᱱᱠᱩ ᱠᱚ ᱡᱚᱢ ᱢᱟᱲᱟᱝ ᱦᱚᱪᱚ ᱠᱚᱣᱟ᱾ ᱟᱫᱚ ᱟᱛᱳ ᱨᱮᱱ ᱦᱚᱲ ᱠᱚ ᱡᱚᱛᱚ ᱠᱚ ᱡᱚᱢᱟ᱾ ᱟᱛᱳ ᱨᱮᱱ ᱦᱚᱲ ᱡᱚᱢ ᱠᱟᱛᱮ ᱟᱫᱚ ᱱᱟᱦᱟᱜ ᱵᱮᱡᱷᱟ ᱠᱚ ᱛᱩᱧᱟ᱾ ᱡᱚᱢ ᱢᱩᱠᱚᱧ ᱢᱚᱠᱚᱧ ᱵᱟᱲᱟ ᱠᱟᱛᱮ ᱟᱫᱚ ᱵᱮᱡᱷᱟ ᱠᱚ ᱛᱩᱧᱟ᱾ ᱵᱮᱡᱷᱟ ᱫᱚ ᱪᱮᱫᱟᱜ ᱠᱚ ᱛᱩᱧᱟ? ᱚᱱᱟ ᱫᱚ ᱟᱵᱚᱨᱮᱱ ᱵᱟᱹᱭᱨᱤ ᱠᱟᱱᱟᱭ, ᱡᱟᱦᱟᱸ ᱫᱚ ᱩᱱᱤ ᱵᱟᱹᱭᱨᱤ ᱩᱱ ᱦᱤᱞᱳᱜ ᱫᱚᱠᱚ ᱛᱩᱧ ᱜᱚᱡᱮᱭᱟ᱾ ᱱᱚᱣᱟ ᱨᱮᱭᱟᱜ ᱱᱟᱜᱟᱢ ᱫᱚ ᱟᱹᱰᱤ ᱞᱟᱹᱴᱩ ᱜᱮᱭᱟ᱾ ᱞᱟᱹᱴᱩ ᱜᱮᱭᱟ᱾ ᱞᱟᱹᱴᱩ ᱜᱮᱭᱟ᱾ ᱞᱟᱹᱴᱩ ᱜᱮᱭᱟ᱾ ᱦᱳᱭ᱾ ᱦᱮᱸ᱾ ᱟᱪᱪᱷᱟ, ᱚᱸᱰᱮ ᱡᱟᱦᱟᱸᱢ ᱞᱟᱹᱭᱮᱫ ᱠᱟᱱ ᱛᱟᱦᱮᱸᱜᱼᱟ, ᱢᱟᱱᱮ ᱢᱟᱨᱟᱝ᱾ ᱦᱮᱸ᱾ ᱱᱚᱰᱮ ᱵᱟᱹᱦᱩ ᱠᱩᱲᱤ ᱥᱮᱨᱮᱧᱮᱫ ᱠᱟᱱᱟ, ᱢᱟᱨᱟᱝ ᱥᱟᱹᱜᱟᱹᱭ ᱠᱟᱛᱮ᱾ ᱦᱮᱸ, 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 ᱦᱮᱸ᱾ ᱡᱮᱦᱮᱛᱩ ᱩᱱᱤ ᱫᱚ ᱵᱟᱦᱚᱧᱦᱟᱨ ᱛᱮ ᱯᱟᱲᱟᱜ᱾ ᱵᱟᱦᱚᱧᱦᱟᱨ ᱛᱮ ᱯᱟᱲᱟᱜ ᱠᱟᱱᱟ᱾ ᱟᱨᱦᱚᱸ ᱚᱱᱟ ᱥᱮᱨᱮᱧ ᱨᱮᱜᱮ ᱚᱸᱰᱮ ᱢᱮᱱᱟᱜᱼᱟ, ᱞᱟᱹᱭ ᱠᱮᱫ ᱛᱟᱵᱚᱱᱟ, ᱡᱟᱦᱟᱸ ᱫᱚ ᱚᱱᱟ ᱵᱟᱦᱟ ᱚᱠᱟᱨᱮ ᱟᱛᱟᱝ? ᱦᱮᱸ᱾ ᱢᱤᱫᱴᱮᱱ ᱫᱚ ᱜᱚᱪᱷᱟ ᱨᱮ, ᱦᱮᱸ᱾ ᱢᱤᱫᱴᱮᱱ ᱫᱚ ᱪᱟᱨᱮᱡ᱾ ᱦᱮᱸ, ᱪᱟᱨᱮᱡ ᱨᱮ ᱜᱩᱛᱩᱭᱟ᱾ ᱢᱟᱱᱮ ᱡᱟᱦᱟᱸ ᱫᱚ ᱵᱟᱦᱚᱧᱦᱟᱨ ᱨᱮ ᱡᱮ ᱵᱟᱝᱠᱤᱱ ᱡᱚᱴᱮᱫᱚᱜᱼᱟ᱾ ᱦᱮᱸ, ᱦᱮᱸ᱾ ᱚᱱᱟ ᱠᱟᱛᱷᱟ ᱱᱚᱰᱮ ᱱᱩᱱᱟᱹᱜ ᱢᱚᱡᱽ ᱜᱟᱞᱟᱝ ᱠᱟᱛᱮ ᱠᱚ ᱞᱟᱹᱭ ᱦᱚᱴᱚ ᱟᱠᱟᱫ ᱞᱟᱹᱭ ᱦᱚᱴᱚ ᱟᱠᱟᱫ ᱵᱚᱱᱟ᱾ ᱪᱟᱨᱮᱡ ᱨᱮ ᱟᱛᱟᱝ᱾ ᱱᱚᱰᱮ ᱟᱨ ᱢᱤᱫᱴᱮᱡ ᱚᱱᱟᱧ ᱵᱩᱫᱷᱤᱭᱟᱜ ᱠᱟᱱᱟ ᱟᱢᱟᱜ ᱤᱭᱟᱹ ᱠᱟᱛᱷᱟ ᱨᱮᱜᱮ, ᱡᱮ ᱱᱚᱜᱼᱚᱭ ᱡᱮ ᱚᱸᱰᱮ ᱜᱚᱪᱷᱟ ᱨᱮ ᱟᱛᱟᱝ ᱮᱫ ᱠᱟᱱᱟ, ᱦᱮᱸ᱾ ᱥᱮ ᱪᱟᱨᱮᱡ ᱨᱮᱭ ᱜᱩᱛᱩᱭᱮᱫ ᱠᱟᱱᱟ᱾ ᱦᱮᱸ᱾ ᱦᱮᱸ᱾ ᱛᱚ ᱱᱚᱰᱮ ᱜᱮ ᱱᱚᱜᱼᱚᱭ ᱧᱮᱞ ᱛᱮ, ᱵᱟᱹᱦᱩ ᱠᱩᱲᱤ ᱫᱚ ᱵᱟᱦᱚᱧᱦᱟᱨ ᱵᱟᱹᱱᱩᱜᱼᱟ᱾ ᱵᱟᱹᱱᱩᱜᱼᱟ᱾ ᱥᱮ ᱚᱱᱟ ᱠᱤᱪᱨᱤᱡ ᱦᱚᱸ ᱚᱱᱟ ᱵᱚᱞᱮ ᱱᱟᱥᱮᱭᱟᱜ ᱦᱚᱸ ᱵᱟᱝ ᱡᱟᱜᱚᱜᱼᱟ᱾ ᱡᱟᱜᱚᱜᱼᱟ᱾ ᱦᱮᱸ᱾ ᱦᱮᱸ, ᱟᱫᱚ ᱱᱚᱜᱼᱚᱭ ᱡᱮ ᱟᱵᱚᱣᱟᱜ ᱚᱱᱟ ᱛᱮᱜᱮ ᱢᱤᱫ ᱜᱷᱟᱹᱲᱤ ᱞᱟᱦᱟ ᱦᱚᱸ ᱱᱚᱣᱟ ᱵᱚᱱ ᱨᱚᱲ ᱟᱠᱟᱫᱟ, ᱜᱷᱟᱱᱮ ᱜᱷᱟᱱᱮ ᱱᱚᱣᱟ ᱜᱤᱧ ᱛᱩᱞᱟᱹ ᱡᱚᱠᱷᱟᱭᱮᱫ ᱠᱟᱱᱟ ᱱᱚᱣᱟ ᱤᱭᱟᱹ ᱛᱮᱜᱮ, ᱡᱮ ᱮᱴᱟᱜ ᱠᱚᱣᱟᱜ ᱠᱷᱚᱱ ᱫᱚ ᱟᱵᱚᱣᱟᱜ ᱫᱚ ᱥᱟᱹᱨᱤᱜᱮ ᱱᱩᱱᱟᱹᱜ ᱥᱚᱨᱚᱥᱟ, ᱱᱩᱱᱟᱹᱜ᱾ ᱢᱮᱱᱠᱷᱟᱱ ᱱᱚᱰᱮ ᱠᱷᱚᱱ ᱟᱵᱚ ᱵᱚᱱ ᱮᱴᱟᱜ ᱥᱮᱫ ᱵᱚᱱ ᱰᱟᱦᱨᱟᱜ ᱠᱟᱱᱟ᱾ ᱱᱚᱜᱼᱚᱭ ᱡᱮ ᱵᱟᱦᱧᱟᱨ ᱨᱮᱭᱟᱜ ᱡᱟᱦᱟᱸ ᱡᱚᱴᱮᱫ, ᱛᱟᱦᱚᱞᱮ ᱟᱫᱚ ᱫᱤᱠᱩ ᱠᱚᱫᱚ ᱚᱱᱟ ᱡᱟᱹᱛ ᱡᱚᱴᱮᱫ ᱫᱚᱠᱚ ᱟᱹᱜᱩ ᱠᱮᱫᱟ᱾ ᱪᱷᱩᱣᱟᱪᱷᱩᱭ᱾ ᱦᱮᱸ᱾ ᱦᱮᱸ, ᱦᱮᱸ᱾ ᱪᱷᱩᱣᱟᱪᱷᱩᱭ᱾ ᱦᱮᱸ᱾ ᱟᱥᱚᱞᱮ ᱟᱵᱚᱣᱟᱜ ᱚᱱᱟ ᱵᱷᱮᱫ ᱫᱚ ᱵᱟᱠᱚ ᱵᱩᱡᱷᱟᱹᱣ ᱞᱮᱫᱟ᱾ ᱵᱟᱠᱚ ᱵᱩᱡᱷᱟᱹᱣ ᱞᱮᱫᱟ᱾ ᱚᱸᱰᱮ ᱫᱚ ᱩᱱᱠᱤᱱ ᱡᱮ ᱵᱟᱦᱧᱟᱨᱤᱭᱟᱹ ᱠᱟᱱᱟ ᱠᱤᱱ, ᱩᱱᱠᱤᱱ ᱩᱱᱠᱤᱱᱟᱜ, ᱵᱟᱝ ᱜᱟᱱᱚᱜᱼᱟ᱾ ᱦᱮᱸ, ᱵᱟᱝ ᱜᱟᱱᱚᱜᱼᱟ᱾ ᱟᱫᱚ ᱩᱱᱠᱩ ᱫᱚ ᱡᱟᱹᱛ ᱦᱤᱥᱟᱹᱵ ᱛᱮ ᱵᱟᱝ ᱡᱚᱴᱮᱫ᱾ ᱦᱮᱸ, ᱦᱮᱸ, ᱦᱮᱸ᱾ ᱪᱷᱩᱣᱟᱪᱷᱩᱭ᱾ ᱦᱮᱸ᱾ ᱵᱚᱞᱮ ᱟᱵᱚ ᱫᱚ ᱱᱚᱰᱮ ᱢᱤᱫᱴᱮᱡ ᱥᱟᱹᱜᱟᱹᱭ ᱨᱮᱭᱟᱜ ᱦᱤᱡᱩᱜ ᱠᱟᱱᱟ, ᱦᱮᱸ᱾ ᱩᱱᱠᱩ ᱫᱚ ᱡᱟᱹᱛ ᱯᱟᱹᱛ ᱨᱮᱭᱟᱜ ᱠᱚ ᱤᱫᱤ ᱠᱮᱫᱟ᱾ ᱟᱫᱚ ᱱᱚᱜᱼᱚ ᱱᱚᱣᱟ ᱫᱚ ᱵᱟᱝ ᱵᱟᱲᱟᱭ᱾ ᱵᱟᱝ ᱵᱟᱲᱟᱭ ᱛᱮᱢᱟ ᱠᱟᱱ ᱜᱮᱭᱟ, ᱥᱟᱶ ᱥᱚᱸᱜᱮ ᱛᱮ ᱥᱟᱺᱜᱤᱧ ᱠᱷᱚᱡ ᱧᱮᱞ ᱛᱷᱚ᱾ ᱟᱫᱚ ᱦᱮᱸ, ᱟᱫᱚ ᱚᱠᱟᱴᱟᱜ ᱠᱟᱱᱟ ᱴᱷᱤᱠᱟ, ᱚᱱᱟ ᱫᱚ ᱵᱟᱠᱚ ᱵᱩᱡᱷᱟᱹᱣ ᱫᱟᱲᱮᱭᱟᱜ ᱠᱟᱱ ᱤᱭᱟᱹᱛᱮ ᱮᱴᱟᱜ ᱥᱮᱫ ᱱᱚᱣᱟ ᱫᱚᱠᱚ ᱤᱫᱤᱭᱮᱫ ᱠᱟᱱᱟ᱾ ᱟᱨ ᱱᱚᱜᱼᱚ ᱱᱚᱣᱟ ᱠᱷᱟᱹᱛᱤᱨ ᱛᱮᱜᱮ ᱱᱤᱛᱚᱜ ᱢᱟᱱᱣᱟ ᱢᱟ ᱮᱱᱛᱮ ᱡᱚᱛᱚ ᱠᱟᱱ ᱜᱮᱵᱚᱱ, ᱦᱮᱸ, ᱦᱮᱸ, ᱢᱮᱱᱠᱷᱟᱱ ᱦᱮᱸ᱾ ᱟᱵᱚ ᱦᱚᱲ, ᱵᱤᱥᱮᱥ ᱠᱟᱭᱛᱮ ᱟᱵᱚ ᱠᱷᱮᱨᱣᱟᱞ ᱠᱚ, ᱦᱮᱸ᱾ ᱟᱵᱚ ᱫᱚ ᱡᱚᱛᱚᱣᱟᱜ ᱜᱮ ᱥᱚᱨᱚᱥ ᱜᱮᱛᱟ ᱵᱚᱱᱟ᱾ ᱮᱠᱟᱞ, ᱮᱠᱟᱞ, ᱦᱮᱸ᱾ ᱱᱤᱯᱷᱟᱹᱴ᱾ ᱢᱟᱱᱮ ᱵᱷᱮᱡᱟᱞ ᱜᱮ ᱵᱟᱹᱱᱩᱜᱼᱟ ᱱᱚᱰᱮ ᱫᱚ᱾ ᱦᱳᱭ, ᱦᱳᱭ᱾ ᱡᱚᱛᱚᱣᱟᱜ ᱨᱮᱜᱮ, ᱱᱚᱜᱼᱚᱭ ᱡᱮᱞᱮᱠᱟ ᱥᱚᱨᱦᱟᱭ ᱨᱮᱭᱟᱜ ᱜᱟᱞᱢᱟᱨᱟᱣ ᱠᱷᱚᱱ ᱫᱚ ᱟᱵᱚ ᱫᱚ ᱛᱮᱦᱮᱧ ᱫᱚ ᱥᱮᱨᱮᱧ ᱜᱮ ᱠᱷᱚᱫᱮᱨ ᱠᱷᱚᱫ ᱵᱚᱱ ᱤᱭᱟᱹ ᱠᱮᱫᱟ᱾ ᱦᱮᱸ᱾ ᱢᱮᱱᱠᱷᱟᱱ ᱥᱚᱨᱦᱟᱭ ᱨᱮᱭᱟᱜ ᱵᱚᱱ ᱜᱟᱞᱢᱟᱨᱟᱣ ᱞᱮᱠᱷᱟᱱ ᱫᱚ ᱟᱹᱰᱤ ᱢᱟᱲᱟᱝ ᱥᱮᱫ ᱟᱨᱦᱚᱸ ᱪᱟᱞᱟᱜ ᱦᱩᱭᱩᱜᱼᱟ᱾ ᱦᱮᱸ᱾ ᱟᱨ ᱥᱮ ᱱᱚᱜᱼᱚᱭ ᱵᱮᱡᱷᱟ ᱛᱩᱧ ᱨᱮᱭᱟᱜ ᱡᱟᱦᱟᱸᱢ ᱞᱟᱹᱭ ᱮᱫᱟ, ᱦᱮᱸ, ᱦᱮᱸ᱾ ᱱᱚᱣᱟ ᱦᱚᱸ ᱟᱹᱰᱤ ᱢᱟᱨᱟᱝ ᱱᱟᱜᱟᱢ ᱞᱤᱞᱟᱹ ᱠᱟᱱᱟ᱾ ᱦᱳᱭ, ᱦᱳᱭ᱾ ᱦᱮᱸ᱾ ᱟᱫᱚ ᱵᱤᱥᱮᱥ ᱠᱟᱭᱛᱮ ᱱᱚᱣᱟ ᱠᱚᱫᱚ ᱡᱟᱦᱟᱸᱭ ᱵᱟᱝ ᱡᱟᱦᱟᱸᱭ ᱴᱷᱮᱡ ᱱᱟᱦᱟᱜ ᱧᱟᱢᱚᱜ ᱜᱮᱭᱟ᱾ ᱧᱟᱢᱚᱜ ᱜᱮᱭᱟ᱾ ᱢᱮᱱᱠᱷᱟᱱ ᱱᱚᱜᱼᱚᱭ ᱡᱮ ᱠᱷᱚᱫᱮᱨ ᱠᱷᱚᱫ ᱥᱮᱨᱮᱧ ᱱᱤᱛ ᱦᱟᱹᱵᱤᱡ ᱟᱢᱮᱢ ᱨᱟᱹᱠᱷᱤ ᱡᱚᱜᱟᱣ ᱟᱠᱟᱫ ᱛᱟᱵᱚᱱᱟ, ᱱᱚᱜᱼᱚ ᱱᱚᱣᱟ ᱜᱮ ᱟᱹᱰᱤ ᱫᱟᱢᱟᱱᱟᱜ ᱠᱟᱱᱟ᱾ ᱪᱮᱫᱟᱜ ᱥᱮ ᱵᱟᱝ ᱠᱚ ᱵᱟᱲᱟᱭ ᱠᱷᱟᱹᱛᱤᱨ ᱛᱮ ᱱᱚᱜᱼᱚᱭ ᱥᱚᱨᱦᱟᱭ ᱨᱮᱭᱟᱜ ᱱᱚᱣᱟ ᱢᱚᱬᱮ ᱥᱤᱧ ᱢᱚᱬᱮ ᱧᱤᱫᱟᱹ, ᱦᱮᱸ᱾ ᱚᱱᱟ ᱪᱩᱯᱪᱟᱯ ᱜᱮ ᱯᱟᱨᱚᱢᱚᱜᱼᱟ᱾ ᱯᱟᱨᱚᱢᱚᱜᱼᱟ᱾ ᱵᱚᱞᱮ ᱵᱟᱝ ᱵᱟᱲᱟᱭ ᱠᱷᱟᱡ ᱫᱚ᱾ ᱥᱮᱨᱮᱧ ᱵᱟᱭ ᱵᱟᱲᱟᱭ ᱠᱷᱟᱡ ᱫᱚ᱾ ᱪᱮᱫ ᱮ ᱪᱤᱠᱟᱹᱭᱟ? ᱢᱚᱬᱮ ᱥᱤᱧ ᱢᱚᱬᱮ ᱧᱤᱫᱟᱹ᱾ ᱦᱮᱸ, ᱦᱮᱸ, ᱦᱮᱸ᱾ ᱟᱲᱟᱜ ᱠᱟᱹᱧ᱾ ᱦᱮᱸ᱾ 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 ᱟᱫᱚ ᱱᱚᱰᱮ ᱦᱚᱸ ᱡᱮᱢᱚᱱ ᱢᱚᱬᱮ ᱧᱤᱫᱟᱹ ᱪᱮᱫ ᱵᱟᱠᱷᱨᱟ? ᱦᱳᱭ, ᱦᱳᱭ, ᱦᱳᱭ᱾ ᱪᱮᱫ ᱵᱟᱠᱷᱨᱟ? ᱟᱫᱚ ᱱᱚᱰᱮ ᱟᱨ ᱢᱤᱫᱴᱮᱡ ᱥᱮᱨᱮᱧ, ᱟᱨᱦᱚᱸ ᱯᱟᱥᱮᱡ ᱢᱤᱫ ᱵᱟᱨ ᱱᱚᱝᱠᱟᱱᱟᱜ ᱥᱮᱨᱮᱧ ᱢᱮᱱᱟᱜᱼᱟ, ᱡᱟᱦᱟᱸᱴᱟᱜ ᱫᱚ ᱚᱱᱟᱴᱟᱜ ᱨᱚᱲ ᱦᱚᱸ ᱵᱟᱵᱚᱱ ᱨᱚᱲ ᱛᱤᱭᱳᱜ ᱠᱟᱣᱫᱟ᱾ ᱫᱩᱨᱩᱢ ᱡᱟᱜ᱾ ᱫᱩᱨᱩᱢ ᱡᱟᱜ ᱢᱟ ᱦᱮᱸ ᱜᱮ᱾ ᱚᱱᱟ ᱥᱚᱸᱜᱮ ᱛᱮ ᱱᱚᱰᱮ ᱥᱮᱨᱮᱧ ᱨᱮᱜᱮ ᱱᱤᱛᱚᱜ ᱫᱚ ᱡᱤᱣᱮᱫ ᱢᱮᱱᱟᱜᱼᱟ, ᱢᱮᱱᱠᱷᱟᱱ ᱚᱱᱟ ᱨᱮᱭᱟᱜ ᱡᱟᱦᱟᱸ ᱥᱟᱹᱨᱤᱭᱟᱜ ᱠᱟᱱᱟ ᱥᱮ ᱢᱟᱱᱟᱣ ᱵᱟᱛᱟᱣ ᱨᱮᱭᱟᱜ ᱡᱟᱦᱟᱸᱴᱟᱜ ᱠᱟᱱᱟ, ᱚᱱᱟ ᱫᱚ ᱱᱤᱛ ᱠᱟᱛᱮ ᱫᱚ ᱵᱟᱝ ᱧᱮᱞ ᱧᱟᱢᱚᱜᱚᱜ ᱠᱟᱱᱟ᱾ ᱮᱱᱛᱮᱫ ᱱᱚᱣᱟ ᱤᱭᱟᱹ ᱛᱮᱜᱮ ᱱᱚᱣᱟ ᱠᱟᱛᱷᱟ ᱫᱚᱧ ᱨᱚᱲᱮᱫ ᱠᱟᱱᱟ, ᱵᱤᱥᱮᱥ ᱠᱟᱭᱛᱮ ᱟᱵᱚᱨᱮᱱ ᱰᱟᱺᱜᱩᱣᱟᱹ ᱠᱚᱲᱟ ᱠᱩᱲᱤ ᱠᱚᱣᱟᱜ ᱠᱟᱛᱷᱟ ᱨᱚᱲᱮᱫ ᱠᱟᱱᱟ᱾ ᱱᱩᱠᱩ ᱫᱚ ᱢᱚᱬᱮ ᱥᱤᱧ ᱢᱚᱬᱮ ᱧᱤᱫᱟᱹ ᱡᱚᱜᱽ ᱢᱟᱹᱡᱷᱤᱭᱟᱜ ᱛᱤ ᱨᱮᱠᱚ ᱛᱟᱦᱮᱱᱟ, ᱦᱮᱸ, ᱩᱱᱤ ᱛᱤ ᱨᱮᱠᱚ ᱛᱟᱦᱮᱱ ᱡᱤᱢᱟᱹ ᱨᱮ᱾ ᱦᱮᱸ᱾ ᱢᱟᱹᱡᱷᱤ ᱥᱤᱥᱴᱮᱢ᱾ ᱦᱮᱸ, ᱢᱟᱹᱡᱷᱤ ᱥᱤᱥᱴᱮᱢ ᱨᱮ᱾ ᱦᱮᱸ, ᱦᱮᱸ᱾ ᱩᱱᱤ ᱡᱚᱜᱽ, ᱚᱱᱟ ᱢᱚᱬᱮ ᱥᱤᱧ ᱢᱚᱬᱮ ᱧᱤᱫᱟᱹ ᱚᱠᱟ ᱨᱮᱠᱚ ᱛᱟᱦᱮᱱᱟ, ᱵᱟᱠᱚ ᱛᱟᱦᱮᱱᱟ, ᱪᱮᱫ ᱠᱚ ᱡᱚᱢᱟ, ᱵᱟᱠᱚ ᱡᱚᱢᱟ, ᱚᱱᱟ ᱫᱚ ᱡᱚᱜᱽ ᱢᱟᱹᱡᱷᱤᱭᱟᱜ ᱡᱤᱢᱟᱹ ᱠᱟᱱᱟ᱾ ᱦᱮᱸ᱾ ᱩᱱᱤᱭᱟᱜ ᱦᱩᱠᱩᱢ ᱵᱮᱜᱚᱨ ᱚᱠᱟ ᱥᱮᱫ ᱦᱚᱸ ᱵᱟᱠᱚ ᱪᱟᱞᱟᱜᱼᱟ᱾ ᱵᱟᱠᱚ ᱪᱟᱞᱟᱜᱼᱟ᱾ ᱟᱨ ᱴᱷᱤᱠ ᱚᱱᱟ ᱡᱟᱭᱜᱟ ᱨᱮᱜᱮ ᱢᱤᱫ ᱵᱟᱨ ᱱᱚᱝᱠᱟᱱᱟᱜ ᱥᱮᱨᱮᱧ ᱦᱚᱸ ᱢᱮᱱᱟᱜᱼᱟ᱾ ᱦᱮᱸ, ᱢᱮᱱᱟᱜᱼᱟ᱾ ᱢᱤᱫ ᱵᱟᱨ ᱥᱮᱨᱮᱧ ᱡᱩᱫᱤᱢ ᱥᱮᱨᱮᱧ ᱞᱮᱠᱷᱟᱱ᱾ ᱦᱮᱸ᱾ ᱟᱫᱚ ᱦᱮᱸ, ᱱᱩᱠᱩ ᱠᱚᱲᱟ ᱠᱩᱲᱤ ᱦᱚᱸ ᱡᱚᱜᱽ ᱢᱟᱹᱡᱷᱤ ᱠᱚ ᱥᱮᱨᱮᱧᱟᱭ ᱠᱟᱱᱟ᱾ ᱟᱪᱪᱷᱟ, ᱟᱪᱪᱷᱟ᱾ ᱱᱚᱝᱠᱟᱱᱟᱜ ᱥᱮᱨᱮᱧ ᱢᱮᱱᱟᱜᱼᱟ᱾ ᱦᱮᱸ, ᱢᱮᱱᱟᱜᱼᱟ, ᱠᱤᱱᱛᱩ ᱟᱫᱚ ᱛᱮᱦᱮᱧ ᱫᱚ ᱵᱟᱹᱧ ᱫᱤᱥᱟᱹᱭᱮᱫᱟ᱾ ᱢᱟᱱᱮ ᱟᱭᱢᱟ ᱰᱷᱮᱨ ᱜᱮ ᱥᱮᱨᱮᱧ ᱢᱟ ᱢᱮᱱᱟᱜ᱾ ᱦᱮᱸ, ᱠᱚᱲᱟ ᱦᱚᱸᱠᱚ ᱥᱮᱨᱮᱧᱟ, ᱠᱩᱲᱤ ᱦᱚᱸᱠᱚ ᱥᱮᱨᱮᱧᱟ᱾ ᱛᱟᱨᱯᱚᱨᱮ ᱠᱩᱞᱦᱤ ᱫᱷᱩᱲᱤ ᱨᱮ ᱛᱤᱨᱭᱳ ᱠᱚ ᱟᱫᱚᱜ ᱛᱟᱠᱚᱣᱟ, ᱚᱱᱟ ᱡᱚᱜᱽ ᱢᱟᱹᱡᱷᱤ ᱠᱚ ᱥᱮᱸᱫᱽᱨᱟ ᱧᱟᱢ ᱦᱚᱪᱚᱭᱮᱭᱟ᱾ ᱱᱚᱝᱠᱟᱱᱟᱜ ᱥᱮᱨᱮᱧ ᱠᱚ ᱢᱮᱱᱟᱜᱼᱟ᱾ ᱟᱫᱚ ᱡᱚᱛᱚ ᱫᱚ ᱵᱟᱹᱧ ᱫᱤᱥᱟᱹᱭᱮᱫᱟ ᱱᱟᱦᱟᱜ᱾ ᱵᱟᱝᱠᱷᱟᱡ ᱫᱚ ᱥᱮᱨᱮᱧ ᱱᱚᱜᱼᱚᱭ ᱡᱮ ᱢᱚᱬᱮ ᱥᱤᱧ ᱢᱚᱬᱮ ᱧᱤᱫᱟᱹ ᱡᱚᱜᱽ ᱢᱟᱹᱡᱷᱤᱭᱟᱜ ᱡᱤᱢᱟᱹ ᱨᱮᱵᱚ ᱛᱟᱦᱮᱱᱟ, ᱦᱮᱸ᱾ ᱥᱮ ᱩᱱᱤᱜᱮᱭ ᱧᱮᱞ ᱠᱚᱣᱟ᱾ ᱛᱤᱱ ᱦᱟᱹᱵᱤᱡ ᱵᱟᱭ ᱡᱤᱢᱟᱹ ᱠᱚ, ᱥᱚᱨᱦᱟᱭ ᱢᱩᱪᱟᱹᱫ ᱠᱟᱛᱮ ᱛᱤᱱ ᱦᱟᱹᱵᱤᱡ ᱵᱟᱭ ᱡᱤᱢᱟᱹ ᱠᱚ, ᱩᱱ ᱦᱟᱹᱵᱤᱡ ᱫᱚ ᱩᱱᱤᱭᱟᱜ ᱜᱮ ᱡᱚᱛᱚ ᱡᱤᱢᱟᱹ ᱠᱟᱱ ᱛᱟᱭᱟ᱾ ᱦᱮᱸ᱾ ᱟᱫᱚ ᱱᱚᱜᱼᱚᱭ ᱡᱮ ᱢᱤᱫᱴᱮᱡ, ᱱᱚᱣᱟ ᱥᱟᱶ ᱥᱚᱸᱜᱮ ᱛᱮ, ᱯᱟᱹᱞ ᱯᱚᱨᱚᱵᱽ ᱥᱟᱶ ᱥᱚᱸᱜᱮ ᱛᱮ ᱟᱵᱚᱣᱟᱜ ᱡᱟᱦᱟᱸ ᱟᱨᱦᱚᱸ ᱠᱮᱴᱮᱡ ᱥᱮ ᱠᱮᱱᱮᱴᱮᱡ ᱛᱮᱫ ᱨᱮᱭᱟᱜ ᱡᱟᱦᱟᱸ ᱵᱚᱱ ᱨᱚᱲᱮᱫ ᱠᱟᱱ, ᱡᱟᱦᱟᱸ ᱫᱚ ᱟᱵᱚᱣᱟᱜ ᱟᱛᱳ ᱨᱮᱫᱚ ᱞᱮᱠᱷᱟ ᱦᱚᱲ ᱢᱮᱱᱟᱜ ᱠᱚ ᱛᱟᱵᱚᱱᱟ, ᱦᱮᱸ᱾ ᱡᱟᱦᱟᱸ ᱫᱚ ᱢᱟᱹᱡᱷᱤ ᱥᱤᱥᱴᱮᱢ ᱵᱚᱱ ᱢᱮᱱᱮᱫ ᱠᱟᱱᱟ᱾ ᱢᱤᱢᱤᱫ ᱠᱚᱣᱟᱜ ᱞᱮᱠ ᱠᱟᱹᱢᱤ ᱢᱤᱢᱤᱫ ᱞᱮᱠᱟ ᱦᱮᱱᱟᱜ ᱛᱟᱠᱚᱣᱟ᱾ ᱟᱨ ᱱᱤᱛ ᱠᱟᱛᱮ ᱧᱮᱞᱚᱜᱚᱜ ᱠᱟᱱᱟ, ᱱᱚᱣᱟ ᱫᱚ ᱯᱨᱚᱢᱟᱱ ᱮᱢᱚᱜ ᱨᱮᱭᱟᱜ ᱦᱚᱸ ᱡᱟᱹᱨᱩᱲ ᱫᱚ ᱵᱟᱹᱱᱩᱜᱼᱟ᱾ ᱧᱮᱞᱚᱜᱚᱜ ᱠᱟᱱᱟ ᱡᱮ ᱟᱹᱰᱤ ᱟᱭᱢᱟ ᱡᱟᱭᱜᱟ ᱨᱮᱜᱮ ᱴᱷᱤᱠ ᱞᱮᱠᱟᱛᱮ ᱵᱟᱝ ᱢᱟᱱᱟᱣ ᱵᱟᱛᱟᱣ ᱠᱟᱱ ᱤᱭᱟᱹ ᱛᱮᱜᱮ ᱥᱚᱨᱦᱟᱭ ᱠᱚᱨᱮ ᱦᱚᱸ, ᱵᱤᱥᱮᱥ ᱠᱟᱭᱛᱮ ᱛᱮᱦᱮᱧ ᱫᱚ ᱥᱚᱨᱦᱟᱭ ᱪᱮᱛᱟᱱ ᱨᱮᱵᱚᱱ ᱜᱟᱞᱢᱟᱨᱟᱣ ᱟᱨ ᱵᱚᱱ ᱥᱮᱨᱮᱧᱮᱫ ᱠᱟᱱ ᱤᱭᱟᱹᱛᱮ, ᱥᱚᱨᱦᱟᱭ ᱨᱮ ᱴᱷᱤᱠ ᱞᱮᱠᱟᱛᱮ ᱵᱟᱝ ᱢᱟᱱᱟᱣ ᱵᱟᱛᱟᱣ ᱠᱟᱱᱟ᱾ ᱟᱫᱚ ᱡᱚᱛᱚ ᱦᱚᱲ ᱴᱷᱮᱱ ᱜᱮ ᱟᱨᱫᱟᱥ ᱛᱟᱦᱮᱱ ᱠᱟᱱᱟ, ᱛᱮᱦᱮᱧ ᱟᱵᱚ ᱡᱟᱦᱟᱸ ᱞᱮᱠᱟ ᱵᱚᱱ ᱟᱸᱡᱚᱢ ᱠᱮᱫᱟ ᱥᱮᱨᱮᱧ ᱠᱚ ᱥᱮ ᱜᱟᱞᱢᱟᱨᱟᱣ ᱠᱚ, ᱱᱚᱣᱟ ᱠᱷᱚᱱ ᱵᱟᱰᱟᱭᱟᱱ ᱠᱚᱦᱚᱸ ᱢᱮᱱᱟᱜ ᱠᱚ ᱛᱟᱵᱚᱱ ᱜᱮᱭᱟ, ᱩᱱᱠᱩ ᱴᱷᱮᱱ ᱦᱚᱸ ᱪᱟᱞᱟᱜ ᱦᱩᱭᱩᱜᱼᱟ᱾ ᱟᱵᱚ ᱵᱚᱱ ᱛᱩᱞᱟᱹ ᱡᱚᱠᱷᱟᱭ ᱢᱟ᱾ ᱟᱨ ᱟᱵᱚᱣᱟᱜ ᱡᱟᱦᱟᱸ ᱚᱱᱮ ᱠᱟᱛᱷᱟ ᱨᱮ ᱟᱵᱚ ᱵᱚᱱ ᱞᱟᱹᱭ ᱜᱚᱫ ᱮᱫ ᱠᱟᱱᱟ ᱡᱮ ᱟᱵᱚ ᱫᱚ ᱥᱚᱨᱚᱥ ᱥᱟᱱᱛᱟᱞ ᱠᱟᱱᱟ ᱵᱚᱱ ᱥᱮ ᱥᱚᱨᱚᱥ ᱜᱮᱭᱟ ᱵᱚᱱ ᱡᱚᱛᱚ ᱠᱷᱚᱱ, ᱢᱮᱱᱠᱷᱟᱱ ᱟᱵᱚᱣᱟᱜ ᱡᱟᱦᱟᱸ ᱥᱚᱨᱚᱥ ᱛᱮᱫ, ᱡᱟᱦᱟᱸ ᱜᱩᱱ ᱡᱟᱹᱨᱩᱲ ᱠᱟᱱ ᱛᱟᱵᱚᱱᱟ, ᱱᱚᱣᱟ ᱠᱚᱦᱚᱸ ᱟᱵᱚ ᱨᱟᱹᱠᱷᱤ ᱡᱚᱜᱟᱣ ᱨᱮᱭᱟᱜ ᱟᱹᱰᱤ ᱡᱟᱹᱨᱩᱲ ᱢᱮᱱᱟᱜ ᱛᱟᱵᱚᱱᱟ᱾ ᱟᱫᱚ ᱡᱮᱦᱮᱛᱩ ᱱᱚᱣᱟ ᱱᱟᱜᱟᱢ ᱪᱮᱛᱟᱱ ᱨᱮᱫᱚ ᱵᱟᱵᱚᱱ ᱜᱟᱞᱢᱟᱨᱟᱣ ᱠᱟᱱᱟ, ᱵᱤᱥᱮᱥ ᱠᱟᱭᱛᱮ ᱥᱮᱨᱮᱧ ᱠᱚ ᱪᱮᱛᱟᱱ ᱨᱮ᱾ ᱦᱮᱸ᱾ ᱚᱱᱟ ᱥᱤᱠ ᱛᱮ ᱟᱢ ᱢᱟ ᱯᱩᱨᱩᱫᱷᱩᱞ ᱠᱷᱚᱱ, ᱯᱩᱨᱩᱫᱷᱩᱞ ᱠᱚᱴᱷᱮᱱ ᱥᱮ ᱯᱩᱨᱠᱷᱟᱹ ᱠᱚᱴᱷᱮᱱ ᱟᱢᱮᱢ ᱪᱮᱫ ᱟᱠᱟᱫᱟ᱾ ᱥᱟᱶ ᱥᱚᱸᱜᱮ ᱛᱮ ᱫᱤᱞᱤᱯ ᱫᱟ ᱦᱚᱸ ᱵᱟᱭ ᱠᱚᱢᱟ, ᱟᱫᱚ ᱵᱟᱹᱧ ᱟᱨᱫᱟᱥᱮᱭᱟ, ᱱᱚᱣᱟ ᱤᱭᱟᱹ ᱛᱮᱜᱮ ᱡᱮᱦᱮᱛᱩᱭ ᱢᱟᱸᱫᱟᱜ ᱠᱟᱱᱟ, ᱫᱚᱨᱚ ᱥᱚᱨᱚ ᱧᱚᱜ ᱜᱮᱭᱟ, ᱚᱱᱟᱛᱮ ᱛᱮᱦᱮᱧ ᱫᱚ ᱟᱭᱢᱟ ᱦᱚᱲ ᱯᱟᱥᱮᱡ ᱱᱚᱣᱟ ᱠᱚ ᱢᱮᱱ ᱫᱟᱲᱮᱭᱟᱜᱼᱟ ᱡᱮ ᱫᱤᱞᱤᱯ ᱫᱟ ᱠᱮᱢᱮᱨᱟ ᱥᱟᱢᱱᱮ ᱨᱮ ᱢᱮᱱᱟᱭᱟ, ᱢᱤᱫᱴᱮᱡ ᱦᱚᱸ ᱱᱚᱝᱠᱟᱱᱟᱜ ᱥᱮᱨᱮᱧ ᱠᱚ ᱵᱟᱭ ᱥᱮᱨᱮᱧ ᱞᱮᱫᱟ᱾ ᱚᱱᱟ ᱞᱟᱹᱜᱤᱫ ᱛᱮ ᱫᱤᱞᱤᱯ ᱫᱟ ᱥᱮᱫ ᱠᱷᱚᱱ ᱤᱧ ᱜᱮ ᱤᱠᱟᱹᱧ ᱠᱷᱚᱡᱽ ᱠᱟᱱᱟ, ᱪᱮᱫᱟᱜ ᱥᱮ ᱫᱤᱞᱤᱯ ᱫᱟ ᱛᱮᱦᱮᱧ ᱦᱚᱲᱢᱚ ᱱᱟᱯᱟᱭ ᱵᱟᱹᱱᱩᱜ ᱛᱟᱭᱟ᱾ ᱱᱚᱜᱼᱚᱭ ᱛᱮᱦᱮᱧ ᱮ ᱜᱚᱲᱚ ᱠᱟᱣᱫᱤᱧ, ᱱᱚᱣᱟ ᱜᱮ ᱟᱹᱰᱤ ᱢᱟᱨᱟᱝ ᱜᱚᱲᱚ ᱠᱟᱱᱟ᱾ ᱱᱚᱝᱠᱟᱱ ᱜᱚᱲᱚ ᱥᱚᱯᱚᱦᱚᱫ ᱵᱟᱝ ᱧᱟᱢᱚᱜᱼᱟ᱾ ᱫᱟᱨᱟᱭ ᱠᱟᱱ ᱫᱤᱱ ᱟᱨᱦᱚᱸ ᱱᱚᱝᱠᱟᱱ ᱜᱟᱞᱢᱟᱨᱟᱣ ᱛᱤᱱ ᱨᱮ ᱟᱵᱚ ᱵᱚᱱ ᱫᱩᱲᱩᱵᱼᱟ, ᱡᱟᱹᱨᱩᱲ ᱜᱮ ᱩᱱ ᱡᱚᱠᱷᱚᱱ ᱫᱤᱞᱤᱯ ᱫᱟᱭ ᱩᱱᱤᱭᱟᱜ ᱞᱤᱴᱷᱩᱨ ᱟᱲᱟᱝ ᱡᱟᱦᱟᱸ ᱢᱮᱱᱟᱜᱼᱟ, ᱡᱟᱦᱟᱸ ᱫᱚ ᱫᱤᱞᱤᱯ ᱫᱟ ᱜᱟᱜ ᱜᱟᱵᱟᱱᱟᱜ ᱞᱟᱝᱛᱤ ᱛᱤ ᱥᱮᱨᱮᱧ ᱛᱮᱭ ᱩᱪᱷᱟᱹᱱ ᱥᱚᱫᱚᱨᱮᱫ ᱠᱟᱱ, ᱱᱚᱣᱟ ᱠᱚᱦᱚᱸ ᱵᱚᱱ ᱟᱸᱡᱚᱢᱟ ᱱᱟᱦᱟᱜ᱾ ᱢᱮᱱᱠᱷᱟᱱ ᱱᱚᱣᱟ ᱠᱚ ᱪᱮᱛᱟᱱ ᱨᱮ ᱟᱨᱦᱚᱸ ᱛᱷᱚᱲᱟ ᱜᱟᱱ, ᱛᱚᱵᱮ ᱛᱮᱦᱮᱧ ᱫᱚ ᱡᱟᱦᱟᱸ ᱴᱷᱮᱡ ᱵᱚᱱ ᱦᱤᱨᱤᱡ ᱯᱟᱹᱥᱤᱨ ᱦᱚᱴᱚ ᱠᱟᱜ ᱠᱟᱱᱟ᱾ ᱢᱟᱨᱟᱝ ᱵᱟᱵᱟᱣᱟᱜ ᱨᱤᱞ ᱠᱟᱱᱟ ᱛᱮᱦᱮᱧ ᱫᱚ᱾ ᱦᱮᱸ, ᱛᱮᱦᱮᱧ ᱫᱚ ᱢᱟᱨᱟᱝ ᱵᱟᱵᱟᱣᱟᱜ ᱠᱟᱱᱟ, ᱢᱮᱱᱠᱷᱟᱱ ᱥᱟᱶ ᱥᱚᱸᱜᱮ ᱛᱮ ᱟᱢ ᱢᱮᱱᱟᱢ ᱤᱭᱟᱹᱛᱮ ᱵᱚᱞᱮ᱾ ᱦᱮᱸ, ᱦᱮᱸ, ᱱᱚᱣᱟ ᱫᱚ ᱧᱮᱧᱮᱞᱤᱭᱟᱹ ᱠᱚ ᱱᱚᱣᱟ ᱟᱨᱫᱟᱥ ᱠᱚ ᱥᱮ ᱠᱚᱢᱮᱱᱴ ᱫᱟᱲᱮᱭᱟᱜᱼᱟ ᱠᱚ᱾ ᱠᱚᱢᱮᱱᱴ ᱫᱟᱲᱮᱭᱟᱜᱼᱟ ᱠᱚ᱾ ᱚᱱᱟ ᱤᱭᱟᱹ ᱛᱮᱜᱮ ᱱᱚᱣᱟ ᱠᱟᱛᱷᱟ ᱫᱚᱧ ᱨᱚᱲ ᱥᱚᱸᱜᱮ ᱠᱟᱫᱟ᱾ ᱦᱮᱸ, ᱴᱷᱤᱠ᱾ ᱛᱮᱦᱮᱧ ᱟᱵᱚ ᱱᱚᱣᱟ ᱥᱮᱨᱮᱧ ᱛᱟᱞᱟᱛᱮ ᱥᱚᱨᱦᱟᱭ ᱨᱮᱭᱟᱜ ᱡᱟᱦᱟᱸ ᱠᱚ ᱥᱮᱨᱮᱧ ᱢᱮᱱᱟᱜ ᱛᱟᱵᱚᱱᱟ, ᱠᱷᱚᱫᱮᱨ ᱠᱷᱚᱫ, ᱱᱚᱣᱟ ᱠᱚᱜᱮ ᱟᱵᱚ ᱵᱚᱱ ᱟᱸᱡᱚᱢ ᱠᱮᱫᱟ᱾ ᱫᱟᱨᱟᱭ ᱠᱟᱱ ᱫᱤᱱ ᱟᱨᱦᱚᱸ ᱱᱚᱝᱠᱟ ᱜᱮ ᱯᱚᱨᱚᱵᱽ ᱯᱚᱨᱵᱷᱟᱥ ᱠᱚ ᱢᱮᱱᱟᱜ ᱛᱟᱵᱚᱱᱟ, ᱱᱚᱣᱟ ᱠᱚ ᱪᱮᱛᱟᱱ ᱨᱮᱦᱚᱸ ᱟᱵᱚ ᱵᱚᱱ ᱜᱟᱞᱢᱟᱨᱟᱣᱟ ᱱᱟᱦᱟᱜ᱾ ᱛᱮᱦᱮᱧ ᱟᱨ ᱢᱤᱫ ᱫᱷᱟᱣ ᱢᱩᱪᱟᱹᱫ ᱨᱮ ᱤᱧᱤᱧ ᱥᱟᱨᱦᱟᱣ ᱪᱟᱞᱟᱭ ᱠᱟᱱᱟ ᱫᱤᱞᱤᱯ ᱠᱤᱥᱠᱩ᱾ ᱪᱮᱫᱟᱜ ᱥᱮ ᱛᱮᱦᱮᱧ ᱱᱚᱰᱮ ᱦᱤᱡᱩᱜ ᱞᱟᱹᱜᱤᱫ ᱛᱤᱱᱨᱮ ᱜᱟᱞᱢᱟᱨᱟᱣ ᱠᱮᱫᱟᱞᱤᱧ, ᱢᱤᱫ ᱠᱟᱛᱷᱟ ᱨᱮᱜᱮᱭ ᱦᱮᱡ ᱟᱠᱟᱫᱟ᱾ ᱟᱨ ᱛᱮᱦᱮᱧ ᱱᱚᱜᱼᱚᱭ ᱜᱚᱲᱚ ᱠᱟᱣᱫᱤᱧᱟ᱾ ᱱᱚᱝᱠᱟᱱ ᱜᱚᱲᱚ ᱥᱚᱯᱚᱦᱚᱫ ᱧᱟᱧᱟᱢ ᱫᱚ ᱟᱹᱰᱤ ᱢᱩᱥᱠᱤᱞ ᱜᱮᱭᱟ᱾ ᱫᱟᱨᱟᱭ ᱠᱟᱱ ᱫᱤᱱ ᱟᱨᱦᱚᱸ ᱱᱚᱝᱠᱟᱱᱟᱜ ᱟᱥ ᱛᱟᱦᱮᱱ ᱛᱤᱧᱟᱹ ᱜᱚᱲᱚ ᱥᱚᱯᱚᱦᱚᱫ ᱧᱟᱢ ᱞᱟᱹᱜᱤᱫ ᱛᱮ᱾ ᱟᱨ ᱱᱚᱝᱠᱟᱱᱟᱜ ᱡᱟᱦᱟᱸ ᱠᱚ ᱢᱮᱱᱟᱜ ᱛᱟᱵᱚᱱᱟ, ᱡᱟᱦᱟᱸ ᱠᱚᱫᱚ ᱟᱫᱚᱜ ᱠᱟᱱᱟ ᱥᱮ ᱛᱟᱹᱯᱩᱜᱚᱜ ᱠᱟᱱ ᱛᱟᱵᱚᱱᱟ, ᱱᱚᱣᱟ ᱠᱚ ᱥᱟᱵ ᱨᱟᱠᱟᱵ ᱞᱟᱹᱜᱤᱫ ᱟᱨ ᱫᱤᱥᱚᱢ ᱦᱚᱲ ᱴᱷᱮᱱ ᱥᱚᱫᱚᱨ ᱞᱟᱹᱜᱤᱫ ᱛᱮ ᱤᱧᱟᱹᱜ ᱠᱩᱨᱩᱢᱩᱴᱩ ᱛᱟᱦᱮᱱ ᱛᱤᱧᱟᱹ᱾ ᱡᱟᱣᱜᱮ ᱛᱤᱱᱟᱹᱜ ᱜᱟᱱ ᱜᱚᱲᱚ ᱥᱚᱯᱚᱦᱚᱫ ᱤᱧ ᱧᱟᱢᱮᱫ ᱠᱟᱱᱟ, ᱚᱱᱟ ᱠᱷᱚᱱ ᱵᱟᱹᱲᱛᱤ ᱡᱮᱢᱚᱱ ᱤᱧᱤᱧ ᱥᱟᱵ ᱨᱟᱠᱟᱵ ᱫᱟᱲᱮᱭᱟᱜ᱾ ᱟᱯᱮ ᱠᱚᱴᱷᱮᱱ ᱦᱚᱸ, ᱧᱮᱧᱮᱞᱤᱭᱟᱹ ᱠᱚᱴᱷᱮᱱ ᱦᱚᱸ ᱤᱧᱟᱹᱜ ᱱᱚᱣᱟ ᱟᱨᱫᱟᱥ ᱛᱟᱦᱮᱱ ᱛᱤᱧᱟᱹ, ᱟᱯᱮ ᱠᱚᱦᱚᱸ ᱫᱮᱞᱟ ᱦᱤᱡᱩᱜ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚᱧ ᱛᱟᱵᱚᱱ ᱯᱮ ᱫᱤᱥ ᱦᱩᱫᱤᱥ ᱠᱚ᱾ ᱢᱤᱫ ᱵᱟᱨ ᱵᱷᱩᱞ ᱪᱩᱠ ᱦᱩᱭ ᱫᱟᱲᱮᱭᱟᱜ ᱜᱮᱭᱟ, ᱚᱱᱟ ᱠᱚᱦᱚᱸ ᱟᱯᱮ ᱠᱚᱢᱮᱱᱴ ᱛᱟᱞᱟᱛᱮ ᱟᱯᱮ ᱯᱮ ᱵᱟᱲᱟᱭ ᱦᱚᱪᱚ ᱫᱟᱲᱮᱭᱟᱹᱧᱟ᱾ ᱛᱮᱦᱮᱧ ᱟᱵᱚ ᱜᱳᱯᱟᱞ ᱢᱩᱨᱢᱩ ᱯᱩᱨᱩᱫᱷᱩᱞ ᱥᱟᱶᱛᱮ ᱛᱮᱦᱮᱧ ᱟᱵᱚ ᱡᱟᱦᱟᱸ ᱵᱚᱱ ᱜᱟᱞᱢᱟᱨᱟᱣ ᱠᱮᱫ, ᱫᱟᱨᱟᱭ ᱠᱟᱱ ᱫᱤᱱ ᱟᱨᱦᱚᱸ ᱱᱩᱭ ᱴᱷᱮᱱ ᱠᱷᱚᱱ ᱟᱨᱦᱚᱸ ᱱᱚᱝᱠᱟᱱᱟᱜ ᱟᱸᱥ ᱛᱟᱦᱮᱱᱟ᱾ ᱢᱟ ᱮᱸᱰᱮᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱟᱨ ᱟᱭᱢᱟ ᱥᱟᱨᱦᱟᱣ᱾ ᱡᱚᱦᱟᱨ ᱜᱮ᱾